ᱠᱟᱱᱟ 11 ᱛᱟᱹᱨᱤᱠᱷ, ᱡᱟᱦᱟᱸ ᱟᱵᱚ ᱜᱚᱢᱦᱟ ᱯᱚᱨᱚᱵᱽ ᱦᱤᱞᱳᱜ᱾ ᱟᱨ ᱟᱥᱟᱭᱟᱞᱤᱧ ᱡᱟᱦᱟᱸᱭ ᱠᱚ ᱱᱚᱣᱟ ᱥᱮᱨᱮᱧ ᱨᱮ ᱨᱤᱞᱥ ᱥᱮ ᱥᱚᱨᱴ ᱵᱷᱤᱰᱤᱭᱳ ᱯᱮ ᱵᱮᱱᱟᱣᱟ, ᱩᱢᱮᱨᱮᱢ ᱯᱟᱜᱽᱞᱟ ᱠᱤᱫᱤᱧ ᱨᱮ ᱠᱩᱲᱤ ᱨᱮ, ᱦᱟᱨᱟ ᱛᱚᱨᱟ ᱨᱮᱢ ᱠᱚᱝᱠᱟ ᱠᱤᱫᱤᱧ ᱨᱮ᱾ ᱦᱮᱸ ᱜᱟᱭᱥ, ᱤᱧ ᱵᱟᱯᱤ ᱟᱨ ᱟᱯᱮ ᱯᱮ ᱧᱮᱞᱮᱫᱼᱟ ᱢᱟᱨᱤᱝ ᱠᱟᱞᱮᱠᱥᱚᱱ ᱤᱭᱩᱴᱩᱵᱽ ᱪᱮᱱᱮᱞ᱾ ᱟᱨ ᱱᱚᱣᱟ ᱪᱮᱱᱮᱞ ᱟᱯᱮ ᱡᱩᱫᱤ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱱᱚᱜᱼᱚᱭ ᱛᱷᱟᱢᱵᱱᱮᱞ ᱟᱨ ᱵᱷᱤᱰᱤᱭᱳ ᱧᱮᱞ ᱛᱮᱜᱮ ᱵᱟᱲᱟᱭ ᱫᱟᱲᱮᱭᱟᱜ ᱠᱟᱱᱟ ᱛᱮᱦᱮᱧ ᱫᱚ ᱚᱠᱟ ᱵᱤᱥᱚᱭ ᱨᱮᱱᱟᱜ ᱵᱷᱤᱰᱤᱭᱳ ᱠᱟᱱᱟ᱾ ᱛᱮᱦᱮᱧ ᱫᱚ ᱵᱟᱹᱞᱤ ᱩᱢᱮᱨ ᱨᱮᱱᱟᱜ᱾ ᱱᱚᱣᱟ ᱨᱤᱞᱤᱡᱚᱜ ᱠᱷᱟᱹᱛᱤᱨ 1 ᱤᱭᱟᱨ ᱞᱟᱜᱟᱣ ᱟᱫᱮᱭᱟ, ᱪᱮᱫᱟᱜ ᱥᱮ ᱵᱟᱝ ᱱᱚᱣᱟ ᱫᱚ ᱠᱤᱪᱷᱩ ᱴᱮᱠᱱᱤᱠᱟᱞ ᱯᱨᱚᱵᱞᱮᱢ ᱛᱟᱦᱮᱸ ᱞᱮᱱᱟ, ᱚᱱᱟ ᱠᱷᱟᱹᱛᱤᱨ 1 ᱤᱭᱟᱨ ᱞᱟᱜᱟᱣ ᱟᱠᱟᱫᱮᱭᱟ᱾ ᱛᱚ ᱛᱤᱥᱚᱜ ᱨᱤᱞᱤᱡᱚᱜᱼᱟ ᱚᱱᱟ ᱵᱟᱰᱟᱭ ᱞᱟᱹᱜᱤᱫ ᱛᱮ ᱵᱷᱤᱰᱤᱭᱳ ᱵᱚᱱ ᱧᱮᱞ ᱞᱮᱜᱮ᱾ ᱵᱟᱹᱞᱤ ᱩᱢᱮᱨᱮᱢ ᱯᱟᱜᱽᱞᱟ ᱠᱤᱫᱤᱧ ᱨᱮ ᱠᱚᱲᱟ ᱨᱮ, ᱡᱩᱣᱟᱹᱱ ᱵᱮᱲᱟ ᱨᱮ᱾ ᱪᱟᱸᱫᱚ ᱤᱯᱤᱞ ᱥᱤᱱᱮ ᱯᱨᱚᱰᱟᱠᱥᱚᱱ ᱨᱮ ᱱᱚᱣᱟ ᱵᱷᱤᱰᱤᱭᱳ ᱫᱚᱵᱚᱱ ᱧᱟᱢ ᱫᱟᱲᱮᱭᱟᱜᱼᱟ᱾ ᱱᱚᱣᱟ ᱟᱞᱵᱚᱢ ᱫᱚ ᱯᱮ ᱛᱷᱚᱨ ᱠᱚ ᱥᱩᱴᱤᱝ ᱠᱟᱜᱼᱟ᱾ ᱛᱚ ᱯᱮ ᱛᱷᱚᱨ ᱥᱩᱴᱤᱝ ᱨᱮ ᱠᱟᱹᱴᱤᱡ ᱢᱟᱲᱟᱝ ᱟᱞᱵᱚᱢ ᱠᱷᱚᱡᱟᱜ ᱚᱱᱟ ᱡᱟᱦᱟᱸ ᱯᱨᱳᱢᱳ ᱵᱚᱱ ᱧᱮᱞ ᱞᱮᱜᱼᱟ, ᱚᱱᱟ ᱠᱷᱚᱡᱟᱜ ᱠᱟᱹᱴᱤᱡ ᱰᱤᱯᱷᱟᱨᱮᱱᱴ ᱦᱩᱭᱩᱜᱼᱟ ᱱᱟᱦᱟᱜ ᱱᱚᱣᱟ ᱟᱞᱵᱚᱢ ᱫᱚ᱾ ᱡᱟᱦᱟᱸ ᱟᱥᱟ ᱢᱮᱱᱟᱜᱼᱟ, ᱚᱱᱟ ᱰᱮᱴ ᱨᱮᱜᱮ ᱨᱤᱞᱤᱡᱮᱜᱼᱟ ᱞᱤᱧ ᱦᱟᱸᱜ᱾ ᱛᱚ ᱨᱤᱞᱤᱡᱽ ᱫᱚ ᱰᱮᱴ ᱦᱩᱭᱩᱜ ᱠᱟᱱᱟ 11 ᱛᱟᱹᱨᱤᱠᱷ, ᱡᱟᱦᱟᱸ ᱟᱵᱚ ᱜᱚᱢᱦᱟ ᱯᱚᱨᱚᱵᱽ ᱦᱤᱞᱳᱜ᱾ ᱟᱨ ᱟᱥᱟᱭᱟᱞᱤᱧ, ᱯᱮ ᱫᱷᱟᱣ ᱛᱮ ᱥᱩᱴ ᱦᱩᱭ ᱠᱟᱱᱟ ᱱᱟᱦᱟᱜ᱾ ᱛᱷᱨᱤ ᱴᱟᱭᱤᱢ ᱮ ᱤᱱᱵᱷᱮᱥᱴ ᱟᱠᱟᱫ, ᱛᱤᱱ ᱯᱮ ᱫᱷᱟᱣ ᱤᱱᱵᱷᱮᱥᱴ ᱦᱩᱭ ᱟᱠᱟᱫ᱾ ᱛᱚ ᱦᱳᱭ ᱜᱟᱛᱮ ᱠᱚ, ᱱᱚᱣᱟ ᱨᱮᱱᱟᱜ ᱨᱤᱞᱤᱡᱽ ᱰᱮᱴ ᱫᱚ ᱦᱩᱭᱩᱜ ᱠᱟᱱᱟ 11 ᱛᱟᱹᱨᱤᱠᱷ, ᱱᱚᱜᱼᱚᱭ ᱚᱜᱚᱥᱴ ᱢᱟᱥᱚ, ᱜᱚᱢᱦᱟ ᱦᱤᱞᱳᱜ᱾ ᱟᱨ ᱚᱠᱚᱭ ᱠᱚ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱚ ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱡᱟᱜ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱜ ᱯᱮ᱾ ᱤᱱᱟᱹ ᱠᱷᱟᱱ ᱯᱩᱭᱞᱩ ᱨᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ ᱟᱨ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱣᱟ ᱥᱮᱨᱮᱧ ᱨᱮ ᱨᱤᱞ ᱵᱷᱤᱰᱤᱭᱳ ᱵᱮᱱᱟᱣ ᱠᱟᱛᱮ ᱩᱭᱱᱚᱨ ᱫᱟᱲᱮᱭᱟᱜᱼᱟ ᱯᱮ, ᱟᱨ ᱚᱱᱟ ᱩᱭᱱᱚᱨ ᱨᱮᱱᱟᱜ ᱯᱨᱟᱭᱤᱥ ᱫᱚ ᱪᱮᱫ ᱠᱟᱱᱟ, ᱵᱷᱤᱰᱤᱭᱳ ᱠᱟᱹᱴᱤᱡ ᱵᱚᱱ ᱧᱮᱞ ᱛᱚᱨᱟᱭ ᱞᱮᱜᱮ᱾ ᱥᱮᱨᱮᱧ ᱨᱮ ᱨᱤᱞᱥ ᱥᱮ ᱥᱚᱨᱴ ᱵᱷᱤᱰᱤᱭᱳ ᱯᱮ ᱵᱮᱱᱟᱣᱟ, ᱛᱚ ᱩᱱᱠᱩ ᱵᱟᱠᱷᱨᱟ ᱯᱮᱭᱟ ᱯᱟᱨᱴ ᱨᱮ ᱢᱮᱱᱟᱜᱼᱟ ᱱᱟᱦᱟᱜ ᱠᱤᱪᱷᱩ ᱜᱟᱱ ᱥᱤᱨᱯᱟᱹ᱾ ᱛᱚ ᱟᱯᱮ ᱚᱱᱟ ᱫᱚ ᱵᱟᱹᱧ ᱞᱟᱹᱭᱟ, ᱵᱟᱴ ᱢᱟᱨᱟᱝ ᱜᱮᱭᱟ᱾ ᱛᱚ ᱯᱮᱭᱟ ᱫᱚ ᱵᱟᱝᱟ, ᱵᱟᱨᱭᱟ᱾ ᱠᱚᱲᱟ ᱵᱟᱠᱷᱨᱟ ᱵᱟᱨᱭᱟ᱾ ᱟᱪᱪᱷᱟ, ᱠᱚᱲᱟ ᱵᱟᱠᱷᱨᱟ ᱵᱟᱨᱭᱟ, ᱠᱩᱲᱤ ᱵᱟᱠᱷᱨᱟ ᱵᱟᱨᱭᱟ᱾ ᱛᱚ ᱠᱚᱲᱟ ᱟᱯᱮ ᱱᱤᱛᱚᱜ ᱰᱩᱭᱮᱴ ᱦᱚᱸᱯᱮ ᱵᱮᱱᱟᱣ ᱫᱟᱲᱮᱭᱟᱜᱼᱟ, ᱛᱚ ᱥᱤᱝᱜᱮᱞ ᱫᱷᱚᱨᱚ ᱠᱩᱲᱤ ᱢᱮᱱᱟᱜ ᱯᱮ ᱥᱤᱝᱜᱮᱞ, ᱠᱚᱲᱟ ᱥᱤᱝᱜᱮᱞ ᱠᱷᱟᱱ ᱥᱤᱝᱜᱮᱞ᱾ ᱛᱚ ᱟᱯᱮ ᱪᱮᱥᱴᱟᱭ ᱯᱮ ᱡᱮ ᱵᱷᱟᱹᱜᱤ ᱫᱷᱟᱨᱟ ᱨᱤᱞ ᱵᱮᱱᱟᱣ ᱠᱟᱛᱮ ᱟᱞᱮ ᱢᱤᱫᱴᱟᱝ ᱣᱟᱴᱥᱮᱯ ᱜᱨᱩᱯ ᱱᱚᱢᱵᱚᱨ ᱱᱟᱦᱟᱜ ᱰᱤᱥᱠᱨᱤᱯᱥᱚᱱ ᱟᱨ ᱱᱚᱰᱮ ᱱᱟᱦᱟᱜ ᱞᱮ ᱥᱮᱭᱟᱨᱮᱜᱼᱟ᱾ ᱚᱱᱟ ᱜᱨᱩᱯ ᱨᱮ ᱟᱯᱮ ᱯᱮ ᱚᱸᱰᱮ ᱨᱤᱞᱥ ᱯᱮ ᱥᱮᱭᱟᱨ ᱫᱟᱲᱮᱭᱟᱜᱼᱟ ᱩᱭᱤᱛᱷ ᱧᱩᱛᱩᱢ ᱟᱨ ᱛᱚ ᱦᱳᱭ ᱜᱟᱛᱮ ᱠᱚ, ᱱᱚᱣᱟ ᱨᱮ ᱨᱤᱞᱥ ᱵᱷᱤᱰᱤᱭᱳ ᱵᱮᱱᱟᱣ ᱠᱟᱛᱮ ᱦᱚᱸᱵᱚᱱ ᱩᱭᱱᱚᱨ ᱫᱟᱲᱮᱭᱟᱜᱼᱟ᱾ ᱟᱨ ᱚᱱᱟ ᱩᱭᱱᱚᱨ ᱫᱚ, ᱛᱚ ᱜᱟᱭᱥ, ᱚᱱᱟ ᱩᱭᱱᱚᱨ ᱨᱮᱱᱟᱜ ᱥᱤᱨᱯᱟᱹ ᱫᱚ ᱦᱩᱭᱩᱜ ᱠᱟᱱᱟ ᱞᱤᱰ ᱮᱠᱴᱚᱨ ᱟᱨ ᱮᱠᱴᱨᱮᱥ᱾ ᱛᱚ ᱯᱷᱟᱭᱱᱟᱞᱤ ᱜᱟᱛᱮ, ᱱᱚᱣᱟ ᱵᱷᱤᱰᱤᱭᱳ ᱚᱰᱚᱠᱚᱜ ᱞᱟᱹᱜᱤᱫ ᱤᱧ ᱢᱟ ᱟᱹᱰᱤ ᱠᱩᱥᱤᱧ ᱵᱩᱡᱷᱟᱹᱣᱮᱫᱼᱟ᱾ ᱛᱚ ᱟᱯᱮ ᱠᱚ ᱪᱮᱫ ᱞᱮᱠᱟ ᱯᱮ ᱵᱩᱡᱷᱟᱹᱣᱮᱫᱼᱟ ᱞᱟᱹᱭ ᱯᱮ᱾ ᱟᱨ ᱱᱚᱣᱟ ᱨᱮᱫᱚ ᱦᱤᱨᱳ ᱞᱮᱠᱟᱛᱮ ᱫᱚ ᱢᱮᱱᱟᱭᱟ ᱞᱤᱢᱚᱱ ᱟᱨ ᱩᱱᱤ ᱥᱟᱞᱟᱜ ᱛᱮ ᱢᱟᱨᱤᱭᱟᱢ᱾ ᱟᱨ ᱥᱤᱝᱜᱟᱨ ᱞᱮᱠᱟᱛᱮ ᱫᱚ ᱢᱮᱱᱟᱜ ᱠᱤᱱᱟ ᱯᱚ ᱠᱩᱢᱟᱨ ᱟᱨ ᱩᱱᱤ ᱥᱟᱞᱟᱜ ᱛᱮᱫᱚ ᱢᱮᱱᱟᱭᱟ ᱨᱩᱯᱟᱞᱤ ᱦᱮᱢᱵᱨᱚᱢ᱾ ᱟᱨ ᱰᱟᱭᱨᱮᱠᱴᱚᱨ ᱞᱮᱠᱟᱛᱮ ᱫᱚ ᱢᱮᱱᱟᱭᱟ ᱥᱤᱵᱟᱱ ᱢᱟᱨᱰᱤ᱾ ᱛᱚ ᱱᱚᱣᱟ ᱥᱮᱨᱮᱧ ᱨᱮ ᱢᱤᱭᱩᱡᱤᱠ ᱫᱚᱠᱚ ᱮᱢ ᱟᱠᱟᱫᱼᱟ ᱵᱚᱱᱴᱤ ᱥᱴᱩᱰᱤᱭᱳ ᱨᱮ᱾ ᱛᱚ ᱱᱚᱜᱼᱚᱭ ᱵᱟᱹᱞᱤ ᱩᱢᱮᱨ ᱫᱚ 11 ᱛᱟᱹᱨᱤᱠᱷ ᱚᱰᱚᱠᱚᱜ ᱞᱟᱹᱜᱤᱫ᱾ ᱛᱚ ᱚᱠᱚᱭ ᱠᱚ ᱛᱟᱺᱜᱤ ᱨᱮ ᱢᱮᱱᱟᱜ ᱯᱮᱭᱟ? ᱟᱨ ᱛᱚ ᱥᱚᱨᱤ ᱜᱟᱛᱮ ᱠᱚ, ᱤᱧᱟᱹᱜ ᱨᱤᱪᱟᱨᱡᱽ ᱵᱟᱝ ᱛᱟᱦᱮᱸ, ᱚᱱᱟ ᱠᱷᱟᱹᱛᱤᱨ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱫ᱾ ᱛᱚ ᱟᱹᱰᱤ ᱞᱮᱴ ᱠᱮᱜ ᱟᱹᱧ ᱵᱷᱤᱰᱤᱭᱳ ᱟᱯᱞᱳᱰ ᱞᱟᱹᱜᱤᱫ, ᱛᱚ ᱚᱱᱟ ᱞᱟᱹᱜᱤᱫ ᱛᱮ ᱥᱚᱨᱤᱧ ᱠᱚᱠᱚᱭ ᱠᱟᱱᱟ᱾ ᱛᱚ ᱱᱚᱣᱟ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱛᱟᱵᱚᱱ ᱯᱮ᱾ ᱛᱚ ᱱᱚᱣᱟ ᱢᱤᱫ ᱵᱚᱨᱥᱚ ᱯᱚᱨᱮ ᱨᱤᱞᱤᱡᱚᱜ ᱠᱟᱱᱟ, ᱛᱚ ᱤᱧ ᱢᱟ ᱟᱹᱰᱤ ᱮᱠᱥᱟᱭᱴᱮᱰ ᱢᱤᱱᱟᱹᱧᱟ᱾ ᱛᱚ ᱟᱯᱮ ᱠᱚ ᱡᱩᱫᱤ ᱠᱩᱥᱤᱭᱟᱜ ᱠᱟᱱᱟ ᱯᱮ ᱛᱚ ᱠᱚᱢᱮᱱᱴ ᱯᱮ, ᱟᱨ ᱤᱧᱟᱹᱜ ᱪᱮᱱᱮᱞ ᱡᱩᱫᱤ ᱯᱮ ᱱᱟᱣᱟ ᱜᱮᱭᱟ ᱛᱚ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱠᱟᱜ ᱯᱮ᱾ ᱢᱩᱪᱟᱹᱫ ᱨᱮ ᱟᱨ ᱢᱤᱫᱴᱤᱡ ᱟᱯᱰᱮᱴ ᱵᱚᱱ ᱧᱮᱞ ᱛᱚᱨᱟᱭᱟ, ᱚᱱᱟ ᱟᱯᱰᱮᱴ ᱫᱚ ᱪᱮᱫ ᱠᱟᱱᱟ ᱚᱱᱟ ᱠᱟᱹᱴᱤᱡ ᱧᱮᱞ ᱛᱚᱨᱟᱭ ᱯᱮ, ᱛᱟᱨᱯᱚᱨᱮ ᱵᱟᱲᱟᱭ ᱫᱟᱲᱮᱭᱟᱜᱼᱟ᱾ ᱯᱩᱨᱟᱹ ᱯᱷᱮᱱᱴᱟᱥᱴᱤᱠ ᱟᱯᱰᱮᱴ ᱠᱟᱱᱟ᱾ ᱴᱚᱯ 3 ᱠᱚᱲᱟ, ᱴᱚᱯ 3 ᱠᱩᱲᱤ ᱱᱟᱦᱟᱜ ᱠᱚ ᱵᱟᱪᱷᱟᱜᱼᱟ, ᱛᱟᱨᱯᱚᱨ ᱩᱱᱠᱩᱣᱟᱜ ᱤᱱᱴᱟᱨᱵᱷᱤᱭᱩ ᱱᱟᱦᱟᱜ ᱤᱫᱤᱜᱼᱟ᱾ ᱟᱨ ᱡᱟᱦᱟᱸᱭ ᱟᱞᱮ ᱱᱟᱦᱟᱜ ᱞᱮ ᱥᱤᱞᱮᱠᱴ ᱠᱚᱣᱟ, ᱩᱱᱠᱩ ᱠᱷᱚᱱ ᱵᱟᱨ ᱦᱚᱲ ᱱᱟᱦᱟᱜ ᱠᱩᱲᱤ ᱟᱨ ᱵᱟᱨ ᱦᱚᱲ ᱠᱚᱲᱟ ᱫᱚ ᱠᱟᱹᱢᱤ ᱠᱤᱱ ᱧᱟᱢᱟ ᱮᱡ ᱮ ᱞᱤᱰ ᱮᱠᱴᱚᱨ ᱟᱨ ᱮᱠᱴᱨᱮᱥ ᱦᱤᱥᱟᱹᱵ ᱛᱮ᱾ ᱛᱚ ᱜᱟᱛᱮ ᱠᱚ ᱢᱟ ᱮᱱᱠᱷᱟᱱ ᱡᱚᱦᱟᱨ ᱜᱮ᱾